ᱡᱤᱥᱩ ᱢᱟᱨᱟᱝ ᱜᱟᱛᱮ ᱠᱚ, ᱱᱟᱣᱟᱱᱟᱜ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮ ᱠᱟᱱᱟ᱾ ᱫᱮᱞᱟ ᱱᱚᱣᱟ ᱠᱟᱹᱦᱱᱤ ᱵᱚᱱ ᱟᱸᱡᱚᱢ ᱠᱟᱜ ᱞᱮᱜᱮ ᱟᱨ ᱪᱮᱫ ᱞᱟᱹᱜᱤᱫ ᱵᱚᱱ ᱠᱩᱨᱩᱢᱩᱴᱩᱭᱟ᱾ ᱢᱤᱫ ᱥᱚᱢᱚᱭ ᱚᱠᱛᱮ ᱨᱮ ᱢᱤᱫ ᱦᱚᱲᱮ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱥᱟᱩᱞ ᱛᱟᱦᱮᱸ ᱠᱟᱱ ᱛᱟᱭᱟ᱾ ᱦᱚᱲ ᱠᱚ ᱩᱱᱤ ᱟᱹᱰᱤ ᱤᱡᱽᱡᱚᱛ ᱠᱚ ᱮᱢᱟᱭ ᱠᱟᱱ ᱛᱟᱦᱮᱸ ᱠᱟᱱᱟ, ᱪᱮᱫᱟᱜ ᱡᱮ ᱩᱱᱤ ᱫᱚ ᱟᱹᱠᱤᱞᱟᱱ ᱟᱨ ᱚᱞ ᱯᱟᱲᱦᱟᱣ ᱦᱚᱲᱮ ᱛᱟᱦᱮᱸ ᱠᱟᱱᱟ᱾ ᱩᱱᱤ ᱫᱚ ᱠᱮᱴᱮᱡ ᱟᱨ ᱟᱡᱟᱜ ᱫᱷᱚᱨᱚᱢ ᱞᱟᱹᱜᱤᱫ ᱮ ᱡᱤᱣᱮᱫᱚᱜ ᱠᱟᱱ ᱛᱟᱦᱮᱸ ᱠᱟᱱᱟ᱾ ᱢᱮᱱᱠᱷᱟᱱ ᱩᱱᱤᱭᱟᱜ ᱢᱚᱱᱮ ᱚᱱᱛᱚᱨ ᱨᱮ ᱡᱚᱞᱚᱱ ᱵᱷᱟᱣᱱᱟ ᱛᱟᱦᱮᱸ ᱠᱟᱱᱟ᱾ ᱩᱱᱤ ᱫᱚ ᱚᱱᱠᱟᱱ ᱦᱚᱲ ᱠᱚ ᱟᱹᱰᱤ ᱟᱸᱴᱮ ᱮᱸᱫᱽᱨᱮ ᱠᱚ ᱠᱟᱱ ᱛᱟᱦᱮᱸ ᱠᱟᱱᱟ, ᱚᱠᱚᱭ ᱠᱚ ᱡᱤᱥᱩ ᱢᱟᱹᱥᱤ ᱠᱚ ᱯᱟᱸᱡᱟᱭᱮᱫᱮ ᱛᱟᱦᱮᱸ ᱠᱟᱱ᱾ ᱥᱟᱩᱞᱟᱜ ᱢᱮᱫᱦᱟ ᱫᱚ ᱠᱩᱨᱠᱩᱨᱟᱹᱣ ᱮᱸᱫᱽᱨᱮ ᱛᱮ ᱯᱮᱨᱮᱡ ᱪᱟᱵᱟᱣ ᱟᱠᱟᱱ ᱛᱟᱭᱟ᱾ ᱩᱱᱤᱭᱟᱜ ᱡᱟᱸᱜᱟ ᱫᱚ ᱫᱷᱟᱣᱲᱟ ᱫᱷᱟᱣᱲᱤ ᱵᱟᱲᱟᱭ ᱠᱟᱱ ᱛᱟᱭᱟ᱾ ᱩᱱᱤᱭᱟᱜ ᱫᱚ ᱢᱤᱫᱴᱟᱝ ᱜᱮ ᱢᱟᱠᱥᱚᱫ ᱛᱟᱦᱮᱸ ᱠᱟᱱ ᱛᱟᱭᱟ, ᱤᱥᱟᱹᱭ ᱦᱚᱲ ᱠᱚ ᱥᱮᱸᱫᱽᱨᱟ ᱧᱟᱢ ᱠᱚ ᱟᱨ ᱩᱱᱠᱩ ᱥᱟᱢᱴᱟᱣ ᱠᱚ᱾ ᱢᱮᱱᱠᱷᱟᱱ ᱢᱤᱫ ᱫᱤᱱ ᱫᱚ ᱡᱚᱛᱚᱣᱟᱜ ᱵᱚᱫᱚᱞ ᱪᱟᱵᱟᱭᱮᱱᱟ᱾ ᱛᱤᱱᱨᱮ ᱥᱟᱩᱞ ᱫᱚ ᱫᱟᱢᱮᱥᱮᱠ ᱥᱮᱫ ᱮ ᱪᱟᱞᱟᱜ ᱠᱟᱱ ᱛᱟᱦᱮᱸ ᱠᱟᱱᱟ, ᱢᱚᱱ ᱨᱮ ᱟᱹᱰᱤ ᱮᱸᱫᱽᱨᱮ ᱛᱟᱦᱮᱸ ᱠᱟᱱ ᱛᱟᱭᱟ᱾ ᱢᱮᱱᱠᱷᱟᱱ ᱩᱱᱤ ᱪᱟᱞᱟᱜ ᱦᱚᱨ ᱨᱮ ᱟᱪᱠᱟ ᱜᱮ ᱥᱮᱨᱢᱟ ᱠᱷᱚᱱ ᱢᱤᱫᱴᱮᱱ ᱢᱟᱨᱥᱟᱞ ᱩᱱᱤ ᱵᱮᱲᱦᱟᱭ ᱛᱮ ᱵᱟᱢᱵᱮᱨ ᱮᱱᱟ ᱟᱨ ᱚᱛ ᱨᱮᱭ ᱵᱷᱤᱸᱫᱟᱹᱲ ᱮᱱᱟ᱾ ᱩᱱᱤ ᱫᱚ ᱢᱤᱫᱴᱮᱱ ᱟᱲᱟᱝ ᱮ ᱟᱸᱡᱚᱢ ᱠᱮᱫᱟ, "ᱮ ᱥᱟᱩᱞ, ᱮ ᱥᱟᱩᱞ, ᱪᱮᱫᱟᱜ ᱮᱢ ᱠᱷᱮᱫᱮᱧ ᱠᱟᱱᱟ?" ᱩᱱᱤ ᱫᱚᱭ ᱢᱮᱱ ᱠᱮᱫᱟ, "ᱚᱠᱚᱭ ᱠᱟᱱᱟᱢ ᱯᱨᱚᱵᱷᱩ?" ᱠᱷᱟᱱ ᱜᱮ ᱟᱲᱟᱝ ᱮ ᱟᱸᱡᱚᱢ ᱠᱮᱫᱟ, "ᱤᱧ ᱫᱚᱧ ᱡᱤᱥᱩ ᱠᱟᱱᱟ, ᱚᱠᱚᱭ ᱟᱢᱮᱢ ᱠᱷᱮᱫᱮᱧ ᱠᱟᱱ᱾" ᱥᱟᱩᱞ ᱫᱚ ᱯᱮ ᱫᱤᱱ ᱦᱟᱹᱵᱤᱡ ᱠᱟᱬᱟ ᱜᱮᱭ ᱛᱟᱦᱮᱸᱭᱮᱱᱟ ᱟᱨ ᱵᱟᱝ ᱫᱚᱭ ᱡᱚᱢ ᱞᱮᱫ ᱟᱨ ᱵᱟᱝ ᱫᱚᱭ ᱧᱩ ᱞᱮᱫ᱾ ᱩᱱᱤᱭᱟᱜ ᱦᱚᱲᱢᱚ ᱫᱚ ᱞᱟᱸᱜᱟ ᱪᱟᱵᱟᱭᱮᱱ ᱛᱟᱭᱟ, ᱢᱮᱱᱠᱷᱟᱱ ᱩᱱᱤᱭᱟᱜ ᱢᱚᱱ ᱚᱱᱛᱚᱨ ᱫᱚ ᱨᱟᱹᱯᱩᱫ ᱮᱱ ᱛᱟᱭᱟ ᱟᱨ ᱮ ᱦᱩᱫᱤᱥ ᱠᱮᱫᱟ, "ᱪᱮᱫ ᱤᱧ ᱫᱚᱧ ᱜᱟᱞᱟᱛ ᱜᱮᱭᱟ? ᱪᱮᱫ ᱤᱧ ᱚᱠᱚᱭᱤᱧ ᱠᱨᱳᱫᱷᱟᱭ ᱠᱟᱱ ᱩᱱᱤ ᱫᱚ ᱥᱟᱹᱨᱤ ᱤᱥᱚᱨ ᱠᱟᱱᱟᱭ?" ᱟᱫᱚ ᱢᱤᱫ ᱦᱚᱲ, ᱧᱩᱛᱩᱢ ᱛᱟᱭ ᱫᱚ ᱟᱱᱟᱱᱤᱭᱟᱥ, ᱡᱤᱥᱩᱭᱮ ᱢᱮᱛᱟᱫᱮ ᱛᱮ ᱥᱟᱩᱞ ᱴᱷᱮᱱᱮ ᱪᱟᱞᱟᱣ ᱮᱱᱟ ᱟᱨ ᱩᱱᱤ ᱫᱚ ᱥᱟᱩᱞ ᱞᱟᱹᱜᱤᱫ ᱮ ᱠᱚᱭ ᱡᱚᱝ ᱠᱮᱫᱟ᱾ ᱠᱷᱟᱱ ᱜᱮ ᱥᱟᱴ ᱢᱮᱱᱛᱮ ᱩᱱᱤᱭᱟᱜ ᱢᱮᱫ ᱠᱷᱚᱱ ᱪᱩᱭᱟᱹᱜ ᱞᱮᱠᱟ ᱯᱷᱟᱱᱴᱤᱞ ᱧᱩᱨ ᱮᱱᱟ ᱟᱨ ᱡᱚᱛᱚᱣᱟᱜ ᱧᱮᱧᱮᱞ ᱮ ᱮᱦᱚᱵ ᱮᱱᱟ᱾ ᱟᱨ ᱩᱱᱤ ᱫᱚᱭ ᱵᱟᱹᱛᱤᱥᱢᱟᱭ ᱦᱟᱛᱟᱣ ᱠᱮᱫᱟ᱾ ᱱᱤᱛ ᱥᱟᱩᱞ ᱫᱚ ᱯᱟᱩᱞ ᱮ ᱵᱮᱱᱟᱣ ᱮᱱᱟ, ᱚᱠᱚᱭ ᱡᱤᱥᱩ ᱞᱟᱹᱜᱤᱫ ᱵᱟᱹᱭᱨᱤᱭᱮ ᱛᱟᱦᱮᱸ ᱠᱟᱱ᱾ ᱱᱤᱛ ᱩᱱᱤ ᱫᱚ ᱡᱤᱥᱩ ᱞᱟᱹᱜᱤᱫ ᱯᱟᱹᱛᱭᱟᱹᱨ ᱦᱚᱲᱮ ᱦᱩᱭ ᱮᱱᱟ᱾ ᱛᱤᱱᱨᱮ ᱩᱱᱤ ᱫᱚ ᱞᱟᱦᱟᱛᱮ ᱛᱚᱞ ᱠᱟᱛᱮ ᱦᱚᱲ ᱠᱚ ᱥᱟᱢᱴᱟᱣᱮᱫ ᱠᱚ ᱠᱟᱱ ᱛᱟᱦᱮᱸ ᱠᱟᱱᱟ, ᱱᱤᱛ ᱩᱱᱤ ᱫᱚ ᱡᱟᱭᱜᱟ ᱡᱟᱭᱜᱟ ᱪᱟᱞᱟᱣ ᱠᱟᱛᱮ ᱡᱤᱥᱩ ᱢᱟᱹᱥᱤ ᱮ ᱯᱨᱚᱪᱟᱨᱮᱫ ᱠᱟᱱ ᱛᱟᱦᱮᱸ ᱠᱟᱱᱟ᱾ ᱚᱱᱟ ᱠᱚ ᱧᱮᱞ ᱠᱟᱛᱮ ᱦᱚᱲ ᱫᱚ ᱟᱹᱰᱤ ᱠᱚ ᱦᱟᱦᱟᱲᱟᱭᱮᱱᱟ᱾ ᱱᱤᱛ ᱯᱟᱩᱞᱟᱜ ᱢᱮᱫᱦᱟ ᱨᱮ ᱱᱟᱣᱟ ᱢᱟᱨᱥᱟᱞ ᱛᱟᱦᱮᱸ ᱠᱟᱱᱟ᱾ ᱩᱱᱤ ᱫᱚ ᱦᱚᱲ ᱠᱚ ᱥᱟᱢᱟᱝ ᱨᱮ ᱜᱚᱦᱟᱭ ᱮ ᱮᱢᱮᱫ ᱠᱟᱱ ᱛᱟᱦᱮᱸ ᱠᱟᱱᱟ ᱟᱨ ᱮ ᱢᱮᱱᱮᱫ ᱛᱟᱦᱮᱸ ᱠᱟᱱᱟ, ᱚᱠᱚᱭ ᱦᱚᱲ ᱦᱚᱸ ᱩᱱᱟᱹᱜ ᱥᱟᱺᱜᱤᱧ ᱨᱮ ᱵᱟᱹᱱᱩᱭᱟ ᱡᱮ ᱡᱤᱥᱩ ᱟᱭᱟᱜ ᱢᱟᱨᱥᱟᱞ ᱨᱮ ᱵᱟᱭ ᱟᱹᱜᱩ ᱫᱟᱲᱮᱣᱟᱭ᱾ ᱜᱟᱛᱮ ᱠᱚ, ᱯᱟᱣᱞᱟᱜ ᱠᱟᱹᱦᱱᱤ ᱠᱷᱚᱱ ᱵᱚᱱ ᱪᱮᱫ ᱮᱫ ᱠᱟᱱᱟ, ᱤᱥᱚᱨ ᱫᱚ ᱟᱵᱚ ᱤᱠᱟᱹ ᱢᱚᱛᱚᱡ ᱫᱚ ᱵᱟᱝ, ᱵᱤᱪᱠᱚᱢ ᱵᱚᱫᱚᱞᱮᱫ ᱵᱚᱱᱟ᱾ ᱩᱱᱤ ᱫᱚ ᱫᱷᱤᱨᱤ ᱞᱮᱠᱟ ᱠᱮᱴᱮᱡ ᱢᱚᱱ ᱦᱚᱸ ᱢᱚᱢ ᱞᱮᱠᱟᱭ ᱞᱮ ᱦᱚᱪᱚᱭᱟ᱾ ᱪᱟᱦᱮ ᱟᱢ ᱟᱢᱟᱜ ᱡᱤᱵᱚᱱ ᱨᱮ ᱡᱟᱦᱟᱸ ᱛᱤᱱᱟᱹᱜ ᱜᱮᱢ ᱜᱟᱹᱞᱛᱤ ᱟᱠᱟᱫ, ᱡᱤᱥᱩ ᱴᱷᱮᱱ ᱨᱩᱣᱟᱹᱲ ᱦᱤᱡᱩᱜ ᱢᱮ᱾ ᱩᱱᱤ ᱫᱚ ᱟᱢᱮ ᱫᱩᱞᱟᱹᱲᱮᱫ ᱢᱮᱭᱟ᱾ ᱟᱜᱟᱨ ᱯᱟᱣᱞᱮ ᱵᱚᱫᱚᱞ ᱫᱟᱲᱮᱭᱟᱜ ᱠᱟᱱ ᱠᱷᱟᱱ, ᱛᱚᱵᱮ ᱤᱧ ᱦᱚᱸ ᱟᱨ ᱟᱢ ᱦᱚᱸᱢ ᱵᱚᱫᱚᱞ ᱫᱟᱲᱮᱭᱟᱜᱼᱟ᱾ ᱜᱟᱛᱮ ᱠᱚ, ᱱᱚᱣᱟ ᱠᱟᱹᱦᱱᱤ ᱵᱟᱵᱚᱫ ᱨᱮ ᱟᱯᱮ ᱪᱮᱫ ᱯᱮ ᱦᱩᱫᱤᱥᱮᱫ ᱠᱟᱱᱟ? ᱠᱚᱢᱮᱱᱴ ᱨᱮ ᱵᱟᱰᱟᱭ ᱦᱚᱪᱚᱧ ᱯᱮ᱾ ᱵᱷᱤᱰᱤᱭᱳ ᱧᱮᱞ ᱞᱟᱹᱜᱤᱫ ᱟᱹᱰᱤ ᱟᱭᱢᱟ ᱥᱟᱨᱦᱟᱣ᱾ ᱤᱥᱚᱨ ᱵᱟᱵᱟ ᱟᱯᱮ ᱡᱚᱛᱚ ᱠᱚ ᱜᱚᱲᱚ ᱟᱨᱮ ᱵᱷᱚᱨ ᱟᱯᱮ ᱢᱟ᱾